Hello friends, welcome back to my new vlog. ᱟᱨ ᱛᱮᱦᱮᱧ ᱫᱚ ᱦᱩᱭᱩᱜ ᱠᱟᱱᱟ, ᱧᱮᱞᱤᱧ ᱠᱟᱱᱟ ᱯᱮ, ᱦᱟᱱᱟ ᱚᱲᱟᱜ ᱤᱧ ᱪᱟᱞᱟᱜ ᱠᱟᱱᱟ᱾ ᱛᱚ ᱵᱟᱹᱫᱽ ᱵᱟᱹᱫᱽ ᱛᱤᱧ ᱛᱟᱲᱟᱢ ᱠᱟᱜᱼᱟ, ᱢᱟᱱᱮ ᱦᱟᱱᱟ ᱚᱲᱟᱜ ᱜᱤᱧ ᱪᱟᱞᱟᱜ ᱠᱟᱱᱟ᱾ ᱛᱚ ᱟᱨ ᱢᱤᱫ ᱫᱷᱟᱣ ᱠᱟᱛᱮ ᱥᱟᱹᱜᱩᱱ ᱡᱚᱦᱟᱨ ᱤᱧᱟᱹᱜ ᱪᱮᱱᱮᱞ ᱨᱮ᱾ ᱛᱚ ᱥᱮᱱᱚᱜ ᱦᱩᱭᱩᱜ ᱠᱟᱱᱟ ᱦᱟᱱᱟ ᱚᱲᱟᱜ, ᱢᱟ ᱛᱟᱹᱠᱤᱱ ᱠᱤᱱ ᱞᱟᱦᱟ ᱟᱠᱟᱱᱟ᱾ ᱟᱨ ᱚᱱᱛᱮ ᱠᱷᱚᱱᱟᱜ ᱥᱤᱛᱩᱝ, ᱛᱟᱭᱚᱢ ᱥᱮᱫ ᱠᱷᱚᱱᱟᱜ ᱥᱤᱛᱩᱝ ᱫᱟᱭ ᱥᱮ, ᱟᱫᱚ ᱚᱱᱟ ᱪᱤᱠᱟᱹ ᱰᱤᱥᱴᱟᱵᱽ ᱦᱩᱭᱩᱜ ᱠᱟᱱᱟ᱾ ᱛᱚ ᱪᱚᱞᱚ, ᱚᱱᱟ ᱥᱤᱛᱩᱝ ᱮᱫ ᱛᱮ ᱵᱟᱹᱧ ᱫᱮᱠᱷᱟᱣᱮᱫᱟ ᱯᱷᱮᱥ ᱫᱚ᱾ ᱟᱨ ᱱᱚᱜᱼᱚᱭ ᱪᱟᱞᱟᱣ ᱦᱩᱭᱩᱜ ᱠᱟᱱᱟ᱾ ᱢᱤᱫ ᱠᱟᱹᱢᱤᱧ ᱦᱮᱡ ᱟᱠᱟᱱᱟ ᱟᱨ ᱢᱤᱫ ᱠᱚ ᱠᱟᱹᱢᱤ ᱦᱚᱪᱚᱧ ᱠᱟᱱᱟ᱾ ᱱᱚᱜᱼᱚᱭ ᱠᱟᱴᱨᱤ ᱠᱚ ᱥᱟᱵ ᱦᱚᱪᱚ ᱠᱟᱹᱫᱤᱧᱟ᱾ ᱟᱨ ᱱᱤᱛᱚᱜ ᱫᱚ ᱪᱟᱞᱟᱜ ᱟᱹᱞᱤᱧ, ᱱᱤᱛᱚᱜ ᱫᱚ ᱪᱟᱞᱟᱜ ᱟᱹᱞᱤᱧ ᱥᱟᱦᱟᱱ ᱛᱩᱭᱩᱜ᱾ ᱦᱮᱡ ᱞᱮᱱᱟᱞᱤᱧ ᱦᱚᱞᱟ ᱡᱷᱤ ᱛᱟᱹᱠᱤᱱ ᱠᱚ ᱯᱟᱸᱡᱟ ᱴᱷᱮᱥᱟ ᱠᱟᱜ ᱠᱤᱱᱟ, ᱛᱚ ᱚᱸᱰᱮ ᱧᱮᱧᱮᱞ ᱞᱤᱧ ᱦᱮᱡ ᱞᱮᱱᱟ᱾ ᱟᱨ ᱱᱤᱛᱚᱜ ᱫᱚ ᱤᱫᱤᱭᱮᱫ ᱞᱤᱧᱟᱭ, ᱞᱟᱹᱭᱫᱟᱭ ᱪᱚᱞᱚ ᱥᱟᱦᱟᱱ ᱛᱤᱭᱳᱜ᱾ ᱟᱨ ᱡᱩᱫᱤ ᱩᱱᱠᱤᱱ ᱚᱲᱟᱜ ᱠᱤᱱ ᱪᱟᱞᱟᱜᱼᱟ ᱦᱟᱸᱜ, ᱧᱮᱞ ᱦᱚᱸ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱧᱮᱞᱤᱧ ᱡᱩᱫᱤ ᱵᱷᱤᱰᱤᱭᱳ ᱢᱟᱫᱽᱫᱷᱚᱢ ᱨᱮᱠᱤᱱ ᱦᱤᱡᱩᱜ ᱠᱷᱟᱱ, ᱟᱹᱜᱩ ᱠᱤᱱ ᱟᱨ ᱵᱟᱠᱷᱟᱱ ᱫᱚ ᱤᱢᱯᱚᱥᱤᱵᱤᱞ᱾ ᱥᱳ ᱤᱝᱞᱤᱥ ᱜᱮ ᱞᱟᱹᱭᱫᱟᱹᱧ, ᱵᱟᱢ ᱵᱟᱲᱟᱭ ᱨᱮᱦᱚᱸ᱾ ᱤᱧᱮ ᱦᱚᱸᱜᱼᱚᱭ ᱱᱚᱜᱼᱚ ᱱᱟ ᱨᱚᱦᱚᱲ ᱫᱟᱨᱮ ᱧᱟᱢ ᱠᱟᱜᱼᱟᱭ᱾ ᱚᱱᱟ ᱨᱚᱦᱚᱲ ᱫᱟᱨᱮ ᱵᱟᱠᱩ ᱜᱮ᱾ ᱦᱟᱱᱟ ᱚᱲᱟᱜ ᱠᱷᱚᱱᱟᱜ ᱨᱩᱣᱟᱹᱲ ᱦᱮᱡ ᱦᱩᱭ ᱠᱟᱱᱟ᱾ ᱛᱚ ᱱᱤᱛᱚᱜ ᱫᱚ ᱛᱟᱨᱟᱥᱤᱧ᱾ ᱛᱚ ᱵᱮᱴᱩ ᱨᱟᱜ ᱮᱫᱟᱭ᱾ ᱛᱚ ᱤᱧ ᱱᱚᱣᱟ ᱠᱚᱧ ᱦᱟᱹᱨ ᱞᱟᱹᱜᱤᱫᱼᱟ᱾ ᱛᱚ ᱪᱷᱟᱫᱽ ᱨᱮᱦᱚᱸ ᱢᱮᱱᱟᱜᱼᱟ᱾ ᱛᱚ ᱤᱧ ᱫᱚ ᱪᱷᱟᱫᱽ ᱠᱚᱥᱴᱚ ᱜᱤᱧ ᱵᱩᱡᱷᱟᱹᱣᱟ ᱛᱩᱯᱩ ᱠᱷᱚᱱᱟᱜ ᱦᱮᱡ ᱠᱟᱛᱮᱫ᱾ ᱛᱚ ᱱᱚᱣᱟ ᱰᱤᱧ ᱛᱟᱥᱮ ᱠᱟᱫᱟ᱾ ᱛᱚ ᱱᱤᱭᱟᱹ ᱠᱚᱧ ᱦᱟᱹᱨ ᱞᱮᱜᱮ᱾ ᱛᱚ ᱦᱮᱞᱳ ᱜᱟᱛᱮ ᱠᱚ, ᱛᱚ ᱫᱚᱥᱟᱨ ᱢᱟᱦᱟ᱾ ᱛᱚ ᱤᱱᱟᱹ ᱦᱤᱞᱳᱜ ᱵᱷᱤᱰᱤᱭᱳ ᱵᱟᱹᱧ ᱠᱚᱨᱟᱣ ᱠᱟᱫᱟ, ᱛᱚ ᱛᱮᱦᱮᱧ ᱦᱚᱸ ᱵᱷᱤᱰᱤᱭᱳᱧ ᱠᱚᱨᱟᱣᱮᱫᱟ ᱡᱮ ᱵᱮᱴᱟ ᱟᱡ ᱵᱟᱵᱟᱭ ᱦᱮᱡ ᱟᱠᱟᱱᱟ, ᱛᱚ ᱟᱯᱮ ᱥᱟᱢᱟᱝ ᱨᱮ ᱵᱟᱹᱧ ᱟᱹᱜᱩ ᱫᱟᱲᱮᱭᱟᱭ ᱠᱟᱱᱟ᱾ ᱟᱨ ᱱᱤᱛᱚᱜ ᱫᱚ ᱤᱧᱤᱧ ᱦᱮᱡ ᱟᱠᱟᱱᱟ ᱞᱩᱜᱽᱲᱤ ᱦᱟᱹᱨ᱾ ᱛᱚ ᱪᱷᱟᱫᱽ ᱨᱮ ᱞᱩᱜᱽᱲᱤ ᱠᱚ ᱛᱟᱥᱮ ᱢᱮᱱᱟᱜᱼᱟ, ᱛᱚ ᱚᱱᱟ ᱠᱚᱧ ᱦᱟᱹᱨ ᱞᱟᱹᱜᱤᱫᱼᱟ ᱦᱚᱸᱜᱼᱚᱭ᱾ ᱛᱚ ᱱᱤᱭᱟᱹ ᱠᱚᱧ ᱦᱟᱹᱨ ᱞᱮᱜᱮ, ᱪᱚᱞᱚ᱾ ᱦᱟᱹᱨ ᱪᱟᱵᱟ ᱠᱮᱜᱼᱟᱹᱧ ᱟᱨ ᱦᱮᱸ, ᱱᱤᱭᱟᱹ ᱵᱟᱨᱭᱟ ᱜᱟᱱ ᱢᱮᱱᱟᱜᱼᱟ, ᱱᱤᱭᱟᱹ ᱤᱫᱤ ᱞᱮᱠᱷᱟᱱ ᱜᱮ ᱦᱩᱭᱩᱜ ᱛᱤᱧᱟᱹ᱾ ᱪᱷᱟᱫᱽ ᱠᱷᱟᱹᱞᱤ᱾ ᱟᱨ ᱱᱚᱛᱮ ᱨᱮᱯᱮ ᱧᱮᱞ ᱮᱫᱟ, ᱫᱮᱠᱷᱟᱣ ᱟᱯᱮ ᱠᱟᱹᱱᱟᱹᱧ ᱪᱮᱫ ᱠᱟᱱᱟ᱾ ᱦᱚᱸᱜᱼᱚᱭ ᱱᱚᱣᱟ ᱫᱚ ᱦᱩᱭᱩᱜ ᱠᱟᱱᱟ ᱡᱟᱹᱱᱩᱢ᱾ ᱛᱚ ᱚᱱᱟ ᱦᱟᱱᱟ ᱚᱲᱟᱜ ᱠᱷᱚᱱᱟᱜ ᱞᱮ ᱨᱩᱠᱩ ᱟᱹᱜᱩ ᱠᱟᱫᱟ᱾ ᱛᱤᱱᱟᱹᱜ ᱡᱩᱛ ᱧᱮᱞᱚᱜ ᱠᱟᱱᱟ, ᱛᱤᱱᱟᱹᱜ ᱡᱩᱛ ᱧᱮᱞᱚᱜ ᱠᱟᱱᱟ, ᱢᱤᱥᱴᱤ ᱢᱤᱥᱴᱤ᱾ ᱛᱚ ᱡᱚᱢ ᱥᱟᱱᱟ ᱠᱟᱱᱟ ᱧᱮᱞ ᱛᱮᱜᱮ᱾ ᱪᱚᱞᱚ ᱞᱟᱛᱟᱨ ᱟᱬᱜᱚ ᱦᱩᱭ ᱞᱮᱱ ᱜᱮ ᱟᱨ ᱥᱟᱦᱟᱱ ᱯᱟᱲᱟᱜ ᱦᱩᱭᱩᱜᱼᱟ᱾ ᱱᱮᱜᱼᱮ ᱱᱤᱭᱟᱹ ᱥᱟᱦᱟᱱ ᱠᱚ ᱢᱮᱱᱟᱜᱼᱟ, ᱱᱤᱭᱟᱹ ᱥᱟᱦᱟᱱ ᱠᱚ ᱯᱟᱲᱟᱜ ᱦᱩᱭᱩᱜᱼᱟ᱾ ᱛᱚ ᱯᱟᱲᱟᱜ ᱨᱮᱱᱟᱜ ᱢᱩᱰᱟᱹᱫ ᱢᱟ ᱱᱤᱭᱟᱹ ᱦᱟᱞ, ᱛᱚ ᱱᱤᱭᱟᱹ ᱢᱩᱰᱟᱹᱫ ᱨᱮ ᱯᱟᱲᱟᱜ ᱦᱩᱭᱩᱜᱼᱟ᱾ ᱪᱚᱞᱚ ᱯᱟᱲᱟᱜ ᱦᱩᱭ ᱞᱮᱱ ᱜᱮ᱾